ᱥᱟᱱᱟᱢ ᱠᱚ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱤ ᱟᱹᱠᱤᱞ ᱮᱯᱳᱞᱚᱡᱮᱴᱤᱠᱥ ᱪᱮᱱᱮᱞ ᱨᱮ᱾ ᱛᱮᱦᱮᱧᱟᱜ ᱡᱮ ᱴᱚᱯᱤᱠ ᱠᱟᱱ, ᱡᱤᱥᱩ ᱚᱠᱚᱭ ᱠᱟᱱᱟᱭ? ᱥᱟᱹᱨᱤᱜᱮ ᱟᱭᱢᱟ ᱦᱚᱲᱟᱜ ᱢᱚᱱᱮᱨᱮ ᱱᱤᱭᱟᱹ ᱥᱟᱣᱟᱞ ᱦᱤᱡᱩᱜ ᱜᱮ, ᱱᱤᱭᱟᱹ ᱫᱚ ᱚᱠᱟ ᱞᱮᱠᱟᱱᱟᱜ ᱥᱟᱣᱟᱞ ᱠᱟᱱᱟ ᱡᱮ ᱡᱤᱥᱩ ᱚᱠᱚᱭ ᱠᱟᱱᱟᱭ ᱢᱮᱱᱛᱮ᱾ ᱥᱟᱹᱨᱤᱜᱮ ᱟᱭᱢᱟ ᱦᱚᱲ ᱱᱤᱛ ᱦᱟᱹᱵᱤᱡ ᱟᱵᱚ ᱤᱥᱟᱹᱭ ᱦᱚᱲ ᱵᱟᱵᱚᱱ ᱵᱟᱲᱟᱭᱟ ᱡᱮ ᱡᱤᱥᱩ ᱚᱠᱚᱭ ᱠᱟᱱᱟᱭ ᱢᱮᱱᱛᱮ᱾ ᱱᱤᱭᱟᱹ ᱵᱷᱤᱰᱤᱭᱳ ᱨᱮᱵᱚᱱ ᱵᱟᱲᱟᱭᱟ ᱡᱮ ᱥᱟᱹᱨᱤᱜᱮ ᱟᱵᱚᱣᱟᱜ ᱦᱩᱫᱤᱥ ᱞᱮᱠᱟᱛᱮ ᱡᱤᱥᱩ ᱚᱠᱚᱭ ᱠᱟᱱᱟᱭ ᱟᱨ ᱵᱟᱭᱵᱮᱞ ᱞᱮᱠᱟᱛᱮ ᱡᱤᱥᱩ ᱚᱠᱚᱭ ᱠᱟᱱᱟᱭ ᱢᱮᱱᱛᱮ᱾ ᱛᱚᱵᱮ ᱫᱮᱞᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱟᱭᱢᱟ ᱩᱛᱟᱹᱨ ᱦᱚᱲ ᱟᱠᱚᱣᱟᱜ ᱯᱨᱚᱯᱷᱮᱥᱚᱱ ᱛᱮ, ᱢᱮᱛᱟᱜ ᱢᱮ, ᱚᱠᱚᱭ ᱫᱚ ᱯᱚᱞᱤᱴᱤᱠᱟᱞ ᱞᱤᱰᱟᱨ ᱥᱮ ᱚᱠᱚᱭ ᱫᱚ ᱨᱟᱡᱟ, ᱩᱱᱠᱩ ᱟᱠᱚᱣᱟᱜ ᱱᱤᱭᱟᱹ ᱫᱩᱱᱤᱭᱟᱹ ᱨᱮ ᱟᱠᱚᱣᱟᱜ ᱠᱟᱹᱢᱤ ᱛᱮ ᱟᱭᱢᱟ ᱞᱮᱠᱟᱱᱟᱜ ᱯᱨᱚᱵᱷᱟᱵᱽ ᱠᱚ ᱰᱟᱞᱟᱣ ᱠᱟᱫᱟ᱾ ᱢᱮᱱᱠᱷᱟᱱ ᱡᱤᱥᱩ ᱢᱟᱹᱥᱤ ᱜᱮ ᱚᱱᱠᱟᱱᱤᱡ ᱠᱟᱱᱟᱭ ᱡᱮ ᱟᱭᱟᱜ ᱡᱤᱭᱚᱱ ᱛᱮ, ᱜᱩᱡᱩᱜ ᱛᱮ ᱟᱨ ᱡᱤᱣᱮᱫ ᱵᱮᱨᱮᱫᱚᱜ ᱛᱮ ᱰᱟᱭᱨᱮᱠᱴᱞᱤ ᱤᱱᱰᱟᱭᱨᱮᱠᱴᱞᱤ ᱢᱤᱢᱤᱫ ᱥᱟᱱᱟᱢ ᱦᱚᱲ ᱠᱚᱣᱟᱜ ᱡᱟᱹᱛ ᱨᱮᱱ, ᱥᱟᱱᱟᱢ ᱦᱚᱲ ᱠᱚ ᱡᱟᱹᱛ ᱨᱮᱱ ᱥᱮ ᱥᱟᱱᱟᱢ ᱢᱤᱢᱤᱫ ᱫᱤᱥᱚᱢ ᱨᱮᱱ ᱢᱤᱢᱤᱫ ᱥᱚᱢᱩᱫᱟᱭ ᱩᱯᱚᱨ ᱛᱮ ᱟᱹᱰᱤ ᱢᱟᱨᱟᱝ ᱯᱨᱚᱵᱷᱟᱵᱽ ᱮ ᱰᱟᱞᱟᱣ ᱠᱟᱫᱟ᱾ ᱥᱟᱹᱨᱤᱜᱮ, ᱛᱚᱵᱮ ᱡᱤᱥᱩ ᱫᱚ ᱚᱠᱚᱭ ᱠᱟᱱᱟᱭ? ᱡᱤᱥᱩ ᱨᱮᱭᱟᱜ ᱢᱚᱛᱞᱚᱵ ᱦᱩᱭᱩᱜ ᱠᱟᱱᱟ ᱡᱮᱦᱳᱣᱟ ᱵᱟᱵᱟᱧᱪᱟᱣᱤᱡ, ᱟᱨ ᱠᱨᱟᱭᱤᱥᱴ ᱨᱮᱱᱟᱜ ᱢᱚᱛᱞᱚᱵ ᱦᱩᱭᱩᱜ ᱠᱟᱱᱟ ᱢᱟᱹᱥᱤ᱾ ᱟᱨ ᱱᱤᱭᱟᱹ ᱜᱮ ᱟᱜᱟᱨ ᱦᱤᱵᱨᱩ ᱨᱮᱵᱚᱱ ᱧᱮᱞ ᱠᱷᱟᱡ ᱢᱟᱥᱟᱭᱟᱠ, ᱟᱨ ᱜᱨᱤᱠ ᱵᱷᱟᱥᱟ ᱛᱮᱵᱚᱱ ᱧᱮᱞ ᱠᱷᱟᱡ ᱠᱨᱤᱥᱛᱚᱥ ᱠᱚ ᱢᱮᱛᱟᱜ ᱠᱟᱱᱟ᱾ ᱤᱥᱟᱹᱭ ᱵᱚᱭᱦᱟ, ᱥᱟᱹᱨᱤᱜᱮ ᱡᱤᱥᱩ ᱢᱟᱹᱥᱤ ᱵᱟᱨᱮᱛᱮ ᱵᱟᱵᱚᱱ ᱵᱟᱰᱟᱭᱟ᱾ ᱡᱮᱦᱳᱣᱟ ᱣᱤᱴᱱᱮᱥᱮᱥ, ᱚᱠᱚᱭ ᱫᱚ ᱟᱠᱚ ᱤᱥᱟᱹᱭ ᱫᱷᱚᱨᱚᱢ ᱨᱮᱱ ᱢᱤᱫᱴᱮᱱ ᱜᱨᱩᱯ ᱠᱚ ᱢᱮᱛᱟᱜ ᱠᱟᱱ, ᱠᱤ ᱟᱠᱚ ᱫᱚ ᱤᱥᱟᱹᱭ ᱫᱷᱚᱨᱚᱢ ᱨᱮᱱ ᱠᱟᱱᱟ ᱠᱚ ᱢᱮᱱᱛᱮ, ᱢᱮᱱᱠᱷᱟᱱ ᱩᱱᱠᱩ ᱫᱚ ᱵᱟᱭᱵᱮᱞ ᱨᱮᱱᱟᱜ ᱥᱤᱫᱽᱫᱷᱟᱱᱛ ᱵᱟᱠᱚ ᱯᱷᱚᱞᱳᱭᱮᱫᱟ, ᱵᱟᱠᱚ ᱪᱟᱞᱟᱜ ᱠᱟᱱᱛᱮ ᱩᱱᱠᱩ ᱫᱚᱠᱚ ᱤᱥᱟᱹᱭ ᱦᱚᱲ ᱫᱚᱠᱚ ᱵᱟᱝ ᱠᱟᱱᱟ᱾ ᱟᱨ ᱩᱱᱠᱩᱣᱟᱜ ᱡᱚ ᱢᱟᱱᱱᱟ ᱠᱟᱱᱟ, ᱩᱱᱠᱩᱣᱟᱜ ᱡᱚ ᱦᱩᱫᱤᱥ ᱠᱟᱱᱟ ᱡᱮ ᱡᱤᱥᱩ ᱢᱟᱹᱥᱤ ᱫᱚ ᱢᱤᱫᱴᱮᱱ ᱢᱤᱠᱟᱭᱮᱞ ᱯᱨᱚᱫᱷᱟᱱ ᱥᱚᱨᱜᱚᱫᱩᱛ ᱠᱟᱱᱟᱭ, ᱩᱱᱤ ᱫᱚ ᱤᱥᱥᱚᱨᱮ ᱵᱮᱱᱟᱣ ᱠᱟᱫᱮᱭᱟ, ᱚᱱᱟᱛᱮ ᱩᱱᱤ ᱫᱚ ᱤᱥᱥᱚᱨ ᱫᱚᱭᱮ ᱵᱟᱝ ᱠᱟᱱᱟ, ᱡᱤᱥᱩ ᱢᱟᱹᱥᱤ ᱫᱚ ᱤᱥᱥᱚᱨ ᱫᱚᱭᱮ ᱵᱟᱝ ᱠᱟᱱᱟ᱾ ᱚᱱᱠᱟᱜᱮ ᱢᱤᱫᱴᱮᱱ ᱜᱨᱩᱯ ᱢᱮᱱᱟᱜᱼᱟ, ᱢᱤᱫᱴᱮᱱ ᱠᱟᱞᱴ ᱜᱨᱩᱯ ᱢᱮᱱᱟᱜᱼᱟ, ᱚᱠᱚᱭ ᱫᱚ ᱩᱱᱠᱩ ᱦᱚᱸ ᱟᱠᱚ ᱫᱚᱠᱚ ᱢᱮᱱᱮᱫ ᱠᱟᱱᱟ ᱟᱞᱮ ᱫᱚᱞᱮ ᱤᱥᱟᱹᱭ ᱦᱚᱲ ᱠᱟᱱᱟ, ᱢᱮᱱᱠᱷᱟᱱ ᱩᱱᱠᱩ ᱫᱚᱠᱚ ᱵᱟᱝ ᱠᱟᱱᱟ᱾ ᱢᱚᱨᱢᱚᱱᱤᱡᱚᱢ, ᱡᱮ ᱩᱱᱠᱩ ᱫᱚ ᱩᱱᱠᱩᱣᱟᱜ ᱠᱟᱦᱱᱟ ᱠᱟᱱᱟ ᱡᱮ ᱡᱤᱥᱩ ᱢᱟᱹᱥᱤ ᱫᱚ ᱢᱤᱫᱴᱮᱱ ᱤᱥᱥᱚᱨ, ᱠᱟᱹᱴᱤᱡ ᱤᱥᱥᱚᱨ ᱠᱟᱱᱟᱭ, ᱟᱨ ᱦᱚᱲ ᱦᱚᱸ ᱟᱢ ᱤᱥᱥᱚᱨᱮᱢ ᱵᱮᱱᱟᱣ ᱫᱟᱲᱮᱭᱟᱜᱼᱟ᱾ ᱚᱱᱠᱟᱜᱮ ᱟᱜᱟᱨ ᱟᱵᱚ ᱢᱩᱥᱞᱟᱹ ᱵᱚᱭᱦᱟ ᱠᱚᱵᱚᱱ ᱧᱮᱞ ᱠᱚ ᱠᱷᱟᱡ, ᱩᱱᱠᱩ ᱡᱮ ᱠᱚ ᱢᱟᱱᱟᱣ ᱮᱫᱟ ᱡᱮ ᱡᱤᱥᱩ ᱢᱟᱹᱥᱤ ᱫᱚ ᱢᱤᱫᱴᱮᱱ ᱱᱟᱵᱤ ᱠᱟᱱᱟᱭ ᱢᱮᱱᱛᱮ᱾ ᱟᱨ ᱚᱱᱠᱟᱜᱮ ᱟᱭᱢᱟ ᱤᱥᱟᱹᱭ ᱵᱚᱭᱦᱟ ᱠᱚ ᱢᱮᱱᱟᱜ ᱠᱚᱣᱟ ᱡᱮ ᱱᱚᱝᱠᱟᱱᱟᱜ ᱦᱩᱫᱤᱥ ᱢᱮᱱᱟᱜ ᱛᱟᱠᱚᱣᱟ ᱡᱮ ᱡᱤᱥᱩ ᱢᱟᱹᱥᱤ ᱫᱚ ᱢᱤᱫᱴᱮᱱ ᱱᱟᱵᱤ ᱠᱟᱱᱟᱭ ᱢᱮᱱᱛᱮ, ᱥᱮ ᱢᱤᱫᱴᱮᱱ ᱟᱹᱰᱤ ᱢᱚᱡᱽ ᱪᱮᱪᱮᱫ ᱴᱤᱪᱟᱨ ᱠᱟᱱᱟᱭ ᱢᱮᱱᱛᱮ᱾ ᱥᱟᱶ ᱥᱟᱶᱛᱮ ᱟᱭᱢᱟ ᱤᱥᱟᱹᱭ ᱵᱚᱭᱦᱟ ᱠᱚᱣᱟᱜ ᱜᱮ ᱦᱩᱫᱤᱥ ᱢᱮᱱᱟᱜᱼᱟ ᱡᱮ ᱡᱤᱥᱩ ᱢᱟᱹᱥᱤ ᱫᱚ ᱢᱤᱫᱴᱮᱱ ᱤᱥᱚᱨ ᱵᱟᱵᱟ ᱠᱷᱚᱡ ᱫᱚ ᱠᱟᱹᱴᱤᱡ ᱫᱟᱲᱮ ᱢᱮᱱᱟᱜ ᱛᱟᱭᱟ ᱢᱮᱱᱛᱮ, ᱠᱚᱢ ᱜᱮ ᱫᱟᱲᱮ ᱢᱮᱱᱟᱜ ᱛᱟᱭᱟ ᱢᱮᱱᱛᱮ᱾ ᱢᱤᱢᱤᱫ ᱤᱥᱟᱹᱭ ᱵᱚᱭᱦᱟ ᱠᱚᱣᱟᱜ ᱢᱚᱱᱮ ᱨᱮ ᱱᱤᱭᱟᱹ ᱠᱚ ᱦᱩᱫᱤᱥ ᱱᱚᱣᱟᱛᱮ ᱦᱤᱡᱩᱜ ᱠᱟᱱᱟ ᱡᱮ ᱥᱟᱹᱨᱤᱜᱮ ᱟᱵᱚᱨᱮᱱ ᱡᱚ ᱪᱮᱪᱮᱫ ᱠᱚ ᱢᱮᱱᱟᱜ ᱠᱚ, ᱟᱵᱚᱨᱮᱱ ᱡᱚ ᱟᱹᱜᱩᱣᱟᱹ ᱢᱮᱱᱟᱜ ᱠᱚ, ᱩᱱᱠᱩ ᱥᱟᱹᱨᱤᱜᱮ ᱡᱤᱥᱩ ᱢᱟᱹᱥᱤ ᱵᱟᱨᱮᱛᱮ ᱵᱟᱠᱚ ᱵᱟᱲᱟᱭ ᱛᱮ ᱟᱵᱚ ᱢᱚᱡᱽ ᱛᱮ ᱵᱟᱠᱚ ᱞᱟᱹᱭ ᱫᱟᱲᱮᱭᱟᱵᱚᱱ ᱠᱟᱱᱟ᱾ ᱥᱟᱹᱨᱤᱜᱮ ᱚᱱᱟ ᱤᱭᱟᱹᱛᱮ ᱟᱵᱚᱣᱟᱜ ᱢᱤᱫᱴᱮᱡ ᱢᱟᱭᱤᱱᱰᱥᱮᱴ ᱵᱮᱱᱟᱣ ᱠᱟᱱᱟ ᱡᱮ ᱥᱟᱹᱨᱤᱜᱮ ᱡᱤᱥᱩ ᱢᱟᱹᱥᱤ ᱚᱠᱟ ᱞᱮᱠᱟᱱᱤᱡ ᱠᱟᱱᱟᱭ ᱢᱮᱱᱛᱮ᱾ ᱥᱟᱹᱨᱤᱜᱮ ᱟᱭᱢᱟ ᱦᱚᱲᱟᱜ ᱢᱚᱱᱮᱨᱮ ᱱᱤᱭᱟᱹ ᱢᱮᱱᱟᱜᱼᱟ ᱠᱤ ᱡᱤᱥᱩ ᱢᱟᱹᱥᱤ ᱫᱚ ᱟᱵᱚᱭ ᱵᱩᱜᱤ ᱵᱚᱱᱟ, ᱵᱟᱧᱪᱟᱣ ᱵᱚᱱᱟᱭ, ᱥᱟᱶ ᱥᱟᱶᱛᱮ ᱨᱮᱸᱜᱮᱡ ᱢᱮᱱᱟᱢ ᱠᱷᱟᱱ ᱫᱚ ᱠᱤᱥᱟᱹᱬ ᱢᱮᱭᱟ, ᱥᱮ ᱥᱟᱱᱟᱢ ᱞᱮᱠᱟᱱᱟᱜ ᱫᱩᱠ ᱛᱟᱠᱞᱤᱯ ᱮ ᱪᱟᱵᱟᱭ ᱛᱟᱢᱟ᱾ ᱱᱤᱭᱟᱹ ᱫᱚ ᱢᱤᱫᱴᱮᱱ ᱟᱹᱰᱤ ᱟᱫᱷᱟ ᱟᱫᱷᱩᱨᱟ ᱜᱮᱭᱟᱱ ᱠᱟᱱᱟ᱾ ᱢᱮᱱᱠᱷᱟᱱ ᱵᱟᱭᱵᱮᱞ ᱪᱮᱫ ᱮ ᱢᱮᱱᱫᱟ ᱡᱤᱥᱩ ᱢᱟᱹᱥᱤ ᱵᱟᱨᱮᱛᱮ, ᱚᱱᱟ ᱵᱟᱰᱟᱭ ᱟᱹᱰᱤ ᱡᱟᱹᱨᱩᱲ ᱜᱮ ᱛᱟᱵᱚᱱᱟ᱾ ᱛᱚᱵᱮ ᱱᱤᱛᱚᱜ ᱵᱚᱱ ᱧᱮᱞᱟ ᱡᱮ ᱵᱟᱭᱵᱮᱞ ᱡᱤᱥᱩ ᱢᱟᱹᱥᱤ ᱵᱟᱨᱮᱛᱮ ᱪᱮᱫ ᱮ ᱢᱮᱱᱫᱟ᱾ ᱵᱟᱭᱵᱮᱞ ᱨᱮ ᱚᱞ ᱟᱠᱟᱱᱟ ᱡᱮ ᱡᱤᱥᱩ ᱢᱟᱹᱥᱤ ᱫᱚ ᱱᱤᱭᱟᱹ ᱫᱷᱟᱹᱨᱛᱤ ᱵᱮᱱᱟᱣ ᱞᱟᱦᱟ ᱠᱷᱚᱡ ᱢᱮᱱᱟᱭᱟ ᱢᱮᱱᱛᱮ᱾ ᱡᱚᱦᱚᱱ ᱚᱞ ᱟᱠᱟᱫ ᱵᱷᱟᱹᱜᱤ ᱥᱚᱢᱵᱟᱫ ᱯᱟᱦᱞᱟ ᱚᱫᱷᱭᱟᱭ 1 ᱠᱷᱚᱡ 3 ᱯᱚᱫ ᱵᱚᱱ ᱯᱟᱲᱦᱟᱣ ᱞᱮᱠᱷᱟᱡ, ᱥᱮ 3 ᱚᱫᱷᱭᱟᱭ 13 ᱯᱚᱫ ᱵᱚᱱ ᱯᱟᱲᱦᱟᱣ ᱞᱮᱠᱷᱟᱡ, ᱥᱟᱶ ᱥᱟᱶᱛᱮ ᱤᱵᱨᱤ ᱠᱚ ᱞᱟᱹᱜᱤᱫ ᱪᱤᱴᱷᱤ, ᱚᱱᱟ ᱨᱮᱱᱟᱜ 1 ᱚᱫᱷᱭᱟᱭ 2 ᱯᱚᱫ ᱨᱮᱵᱚᱱ ᱯᱟᱲᱦᱟᱣ ᱧᱟᱢ ᱫᱟᱲᱮᱭᱟᱜᱼᱟ᱾ ᱰᱟᱺᱜᱩᱣᱟᱹ ᱢᱟᱹᱡᱷᱤ ᱦᱚᱛᱮᱛᱮ ᱡᱚᱱᱚᱢᱚᱜᱼᱟ᱾ ᱡᱮᱥᱟᱭᱟ ᱱᱟᱵᱤ ᱨᱮᱭᱟᱜ ᱯᱩᱛᱷᱤ, ᱚᱱᱟ ᱨᱮᱭᱟᱜ 7 ᱚᱫᱷᱭᱟᱭ 14 ᱯᱚᱫ, ᱫᱟᱱᱤᱭᱮᱞ ᱱᱟᱵᱤ ᱨᱮᱭᱟᱜ ᱯᱩᱛᱷᱤ, ᱚᱱᱟ ᱨᱮᱭᱟᱜ 9 ᱚᱫᱷᱭᱟᱭ 24 ᱠᱷᱚᱱ 26, ᱟᱨ ᱞᱩᱠ ᱮ ᱚᱞ ᱟᱠᱟᱫ ᱵᱷᱟᱹᱜᱤ ᱥᱚᱢᱵᱟᱫ 1 ᱚᱫᱷᱭᱟᱭ 26 ᱠᱷᱚᱱ 56 ᱵᱚᱱ ᱯᱟᱲᱦᱟᱣ ᱞᱮᱠᱷᱟᱡ ᱵᱚᱱ ᱧᱟᱢᱟ᱾ ᱩᱱᱤ ᱫᱚ ᱵᱮᱛᱞᱮᱦᱮᱢ ᱨᱮ ᱡᱚᱱᱚᱢᱚᱜᱼᱟ᱾ ᱱᱤᱭᱟᱹ ᱚᱞ ᱟᱠᱟᱱᱟ ᱢᱤᱠᱟ ᱱᱟᱵᱤ 5 ᱚᱫᱷᱭᱟᱭ 2 ᱨᱮ, ᱟᱨ ᱢᱟᱛᱤ ᱚᱞ ᱟᱠᱟᱫ ᱵᱷᱟᱹᱜᱤ ᱥᱚᱢᱵᱟᱫ 2 ᱚᱫᱷᱭᱟᱭ 1 ᱨᱮ᱾ ᱡᱤᱥᱩ ᱜᱟᱹᱞᱤᱞ ᱨᱮᱭᱟᱜ ᱱᱟᱥᱨᱮᱛ ᱱᱟᱜᱟᱨ ᱨᱮ ᱦᱟᱨᱟ ᱞᱮᱱᱟ᱾ ᱞᱩᱠ ᱮ ᱚᱞ ᱟᱠᱟᱫ ᱵᱷᱟᱹᱜᱤ ᱥᱚᱢᱵᱟᱫ 2 ᱚᱫᱷᱭᱟᱭ 39 ᱨᱮ᱾ ᱩᱱᱤ ᱫᱚ ᱯᱩᱨᱟᱹᱯᱩᱨᱤ ᱤᱥᱥᱚᱨ ᱟᱨ ᱯᱩᱨᱟᱹᱯᱩᱨᱤ ᱢᱟᱱᱣᱟᱭ ᱛᱟᱦᱮᱸ ᱠᱟᱱᱟ᱾ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 16 ᱚᱫᱷᱭᱟᱭ 16 ᱨᱮ ᱟᱨ ᱡᱚᱦᱚᱱ ᱮ ᱚᱞ ᱟᱠᱟᱫ ᱵᱷᱟᱹᱜᱤ ᱥᱚᱢᱵᱟᱫ 8 ᱚᱫᱷᱭᱟᱭ 58 ᱯᱚᱫ ᱨᱮᱵᱚᱱ ᱧᱮᱞ ᱫᱟᱲᱮᱭᱟᱜᱼᱟ᱾ ᱡᱤᱥᱩ ᱫᱚ ᱱᱤᱥᱯᱟᱯ ᱡᱤᱭᱚᱱᱮ ᱠᱷᱮᱢᱟᱣ ᱠᱮᱫᱟ, ᱢᱮᱛᱟᱜ ᱢᱮ ᱩᱱᱤ ᱨᱮ ᱡᱟᱦᱟᱱ ᱯᱟᱯ ᱫᱚ ᱵᱟᱝ ᱛᱟᱦᱮᱸ ᱠᱟᱱᱟ᱾ ᱱᱤᱭᱟᱹ ᱵᱚᱱ ᱧᱟᱢᱟ ᱢᱟᱛᱤ ᱚᱞ ᱟᱠᱟᱫ ᱵᱷᱟᱹᱜᱤ ᱥᱚᱢᱵᱟᱫ 27 ᱚᱫᱷᱭᱟᱭ 4 ᱯᱚᱫ, 19 ᱯᱚᱫ ᱟᱨ 24 ᱨᱮ, ᱞᱩᱠ ᱮ ᱚᱞ ᱟᱠᱟᱫ ᱵᱷᱟᱹᱜᱤ ᱥᱚᱢᱵᱟᱫ 23 ᱚᱫᱷᱭᱟᱭ 41 ᱯᱚᱫ ᱟᱨ ᱡᱚᱦᱚᱱ ᱮ ᱚᱞ ᱟᱠᱟᱫ ᱵᱷᱟᱹᱜᱤ ᱥᱚᱢᱵᱟᱫ 18 ᱚᱫᱷᱭᱟᱭ 38 ᱯᱚᱫ ᱨᱮᱵᱚᱱ ᱯᱟᱲᱦᱟᱣ ᱫᱟᱲᱮᱭᱟᱜᱼᱟ᱾ ᱡᱤᱥᱩ ᱢᱟᱹᱥᱤ ᱟᱭᱢᱟ ᱦᱟᱦᱟᱲᱟ ᱠᱟᱹᱢᱤ ᱠᱚᱭ ᱠᱟᱹᱢᱤ ᱠᱟᱫᱟ, ᱢᱮᱱᱠᱷᱟᱱ ᱵᱟᱨᱭᱟ ᱜᱟᱱ ᱩᱫᱟᱦᱚᱨᱚᱱ ᱵᱚᱱ ᱧᱮᱞᱟ᱾ ᱢᱟᱹᱛᱤ ᱚᱞ ᱟᱠᱟᱫ ᱵᱷᱟᱹᱜᱤ ᱥᱚᱢᱵᱟᱫ 9 ᱚᱫᱷᱭᱟᱭ 18 ᱯᱚᱫ ᱠᱷᱚᱱ 26 ᱟᱨ 12 ᱚᱫᱷᱭᱟᱭ 9 ᱯᱚᱫ ᱠᱷᱚᱱ 13 ᱯᱚᱫ ᱨᱮ ᱦᱟᱦᱟᱲᱟ ᱠᱟᱹᱢᱤ ᱠᱚᱵᱚᱱ ᱧᱮᱞ ᱫᱟᱲᱮᱭᱟᱜᱼᱟ᱾ ᱡᱤᱥᱩ ᱢᱟᱹᱥᱤ ᱵᱟᱨᱮᱛᱮ ᱛᱤᱱᱟᱹᱜ ᱠᱚ ᱱᱟᱹᱵᱤ ᱟᱠᱟᱫ ᱛᱟᱦᱮᱸᱫ, ᱥᱟᱱᱟᱢᱮ ᱯᱩᱨᱟᱹᱣ ᱟᱠᱟᱫᱟ᱾ ᱡᱮᱥᱟᱭᱟ ᱱᱟᱹᱵᱤ ᱨᱮᱭᱟᱜ ᱯᱩᱛᱷᱤ 9 ᱚᱫᱷᱭᱟᱭ, ᱚᱱᱟ ᱨᱮᱱᱟᱜ 6 ᱟᱨ 7 ᱯᱚᱫ, 53 ᱚᱫᱷᱭᱟᱭ 11 ᱯᱚᱫ, ᱫᱟᱱᱤᱭᱮᱞ ᱱᱟᱹᱵᱤ ᱨᱮᱭᱟᱜ ᱯᱩᱛᱷᱤ, ᱚᱱᱟ ᱨᱮᱭᱟᱜ 9 ᱚᱫᱷᱭᱟᱭ 25 ᱟᱨ 26 ᱵᱚᱱ ᱧᱮᱞ ᱞᱮᱠᱷᱟᱡ ᱡᱮᱵᱚᱱ ᱵᱟᱲᱟᱭ ᱫᱟᱲᱮᱭᱟᱜᱼᱟ ᱥᱟᱹᱨᱤᱜᱮ ᱡᱤᱥᱩ ᱢᱟᱹᱥᱤ ᱚᱠᱟ ᱵᱟᱨᱮᱛᱮ ᱚᱠᱟ ᱱᱟᱹᱵᱤ ᱞᱮᱱ ᱥᱟᱱᱟᱢᱮ ᱯᱩᱨᱟᱹᱣ ᱟᱠᱟᱫᱟ᱾ ᱡᱤᱥᱩ ᱢᱟᱹᱥᱤ ᱫᱚ ᱥᱟᱱᱟᱢ ᱦᱚᱲ ᱠᱚᱣᱟᱜ ᱠᱟᱹᱭ ᱟᱹᱭᱠᱟᱹᱣ ᱟᱠᱟᱫ ᱛᱟᱠᱚᱣᱟ᱾ ᱢᱟᱨᱠ ᱚᱞ ᱟᱠᱟᱫ ᱵᱷᱟᱹᱜᱤ ᱥᱚᱢᱵᱟᱫ 2 ᱚᱫᱷᱭᱟᱭ 1 ᱠᱷᱚᱱ 12 ᱯᱚᱫ ᱨᱮᱵᱚᱱ ᱯᱟᱲᱦᱟᱣ ᱫᱟᱲᱮᱭᱟᱜᱼᱟ᱾ ᱥᱟᱶ ᱥᱟᱶᱛᱮ ᱡᱚᱦᱚᱱ ᱚᱞ ᱟᱠᱟᱫ ᱵᱷᱟᱹᱜᱤ ᱥᱚᱢᱵᱟᱫ 3 ᱚᱫᱷᱭᱟᱭ ᱵᱚᱱ ᱯᱟᱲᱦᱟᱣ ᱫᱟᱲᱮᱭᱟᱜᱼᱟ᱾ ᱡᱤᱥᱩ ᱢᱟᱹᱥᱤ ᱫᱚ ᱰᱚᱵᱚᱜ ᱡᱚᱦᱟᱨ ᱮ ᱟᱛᱟᱝ ᱠᱟᱫᱟ, ᱚᱠᱟ ᱰᱚᱵᱚᱜ ᱡᱚᱦᱟᱨ ᱟᱵᱚ ᱤᱥᱚᱨ ᱵᱚᱱ ᱮᱢᱟᱭ ᱠᱟᱱ᱾ ᱢᱟᱹᱛᱤ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 8 ᱚᱫᱷᱭᱟᱭ 2 ᱯᱚᱫ, 9 ᱚᱫᱷᱭᱟᱭ 18 ᱯᱚᱫ, ᱟᱨ ᱡᱚᱦᱚᱱ ᱚᱞ ᱟᱠᱟᱫ ᱵᱷᱟᱹᱜᱤ ᱥᱚᱢᱵᱟᱫ 9 ᱚᱫᱷᱭᱟᱭ 38 ᱯᱚᱫ ᱨᱮᱵᱚᱱ ᱧᱮᱞ ᱫᱟᱲᱮᱭᱟᱜᱼᱟ᱾ ᱡᱤᱥᱩ ᱢᱟᱹᱥᱤ ᱫᱷᱳᱠᱟ ᱛᱮᱠᱚ ᱥᱟᱵ ᱦᱚᱪᱚ ᱠᱮᱫᱮᱭᱟ ᱟᱨ ᱩᱱᱤ ᱨᱮ ᱫᱳᱥ ᱠᱚ ᱞᱟᱜᱟᱣ ᱠᱮᱫᱟ, ᱜᱟᱞᱟᱛ ᱛᱟᱹᱨᱤᱠᱟ ᱛᱮᱠᱚ ᱠᱨᱩᱥ ᱠᱮᱫᱮᱭᱟ᱾ ᱱᱤᱭᱟᱹ ᱟᱵᱚ ᱵᱚᱱ ᱯᱟᱲᱦᱟᱣ ᱧᱟᱢ ᱫᱟᱲᱮᱭᱟᱜᱼᱟ ᱢᱟᱹᱛᱤ ᱚᱞ ᱟᱠᱟᱫ ᱵᱷᱟᱹᱜᱤ ᱥᱚᱢᱵᱟᱫ 26 ᱚᱫᱷᱭᱟᱭ ᱟᱨ 27 ᱚᱫᱷᱭᱟᱭ ᱨᱮ, ᱢᱟᱨᱠ ᱚᱞ ᱟᱠᱟᱫ ᱵᱷᱟᱹᱜᱤ ᱥᱚᱢᱵᱟᱫ 14 ᱟᱨ 15 ᱚᱫᱷᱭᱟᱭ ᱨᱮ, ᱞᱩᱠ ᱚᱞ ᱟᱠᱟᱫ ᱵᱷᱟᱹᱜᱤ ᱥᱚᱢᱵᱟᱫ 22 ᱟᱨ 23 ᱚᱫᱷᱭᱟᱭ ᱨᱮ, ᱟᱨ ᱡᱚᱦᱚᱱ ᱚᱞ ᱟᱠᱟᱫ ᱵᱷᱟᱹᱜᱤ ᱥᱚᱢᱵᱟᱫ 18 ᱟᱨ 19 ᱨᱮ᱾ ᱮᱴᱟᱜ ᱦᱚᱲ ᱦᱟᱛᱟᱣᱟᱜ ᱛᱚᱯᱟ ᱨᱮᱠᱚ ᱛᱚᱯᱟ ᱠᱮᱫᱮᱭᱟ᱾ ᱢᱟᱹᱛᱤ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 12 ᱚᱫᱷᱭᱟᱭ 40 ᱨᱮ ᱟᱨ 18 ᱚᱫᱷᱭᱟᱭ 1 ᱨᱮ, ᱥᱟᱶ ᱥᱟᱶᱛᱮ ᱯᱟᱦᱞᱮ ᱠᱚᱨᱤᱱᱛᱷᱤ 15 ᱚᱫᱷᱭᱟᱭ, ᱚᱱᱟ ᱨᱮᱱᱟᱜ 4 ᱯᱚᱫ ᱨᱮᱵᱚᱱ ᱯᱟᱲᱦᱟᱣ ᱞᱮᱠᱷᱟᱡ ᱵᱚᱱ ᱧᱟᱢ ᱫᱟᱲᱮᱭᱟᱜᱼᱟ᱾ ᱡᱤᱥᱩ ᱢᱟᱹᱥᱤ ᱫᱚ ᱦᱚᱲᱢᱚ ᱛᱮᱭᱟᱜ ᱛᱮᱭᱮ ᱵᱮᱨᱮᱫ ᱨᱩᱣᱟᱹᱲ ᱮᱱᱟ᱾ ᱯᱟᱦᱞᱟ ᱠᱚᱨᱤᱱᱛᱷᱤ 15 ᱚᱫᱷᱭᱟᱭ 3 ᱠᱷᱚᱱ 8 ᱯᱚᱫ ᱨᱮᱵᱚᱱ ᱯᱟᱲᱦᱟᱣ ᱫᱟᱲᱮᱭᱟᱜᱼᱟ᱾ ᱡᱤᱥᱩ ᱢᱟᱹᱥᱤ ᱟᱡᱨᱮᱱ ᱪᱮᱞᱟ ᱠᱚ ᱴᱷᱮᱱᱮ ᱥᱚᱫᱚᱨ ᱮᱱᱟ 40 ᱫᱤᱱ ᱦᱟᱹᱵᱤᱡ, ᱟᱨ ᱟᱭᱟᱜ ᱨᱟᱡᱚᱥᱴᱤ ᱨᱮᱭᱟᱜ ᱮ ᱪᱮᱫ ᱟᱫ ᱠᱚᱣᱟ᱾ ᱱᱤᱭᱟᱹ ᱫᱚ ᱟᱯᱚᱥᱛᱚᱞ ᱠᱚᱣᱟᱜ ᱠᱟᱹᱢᱤ 1 ᱚᱫᱷᱭᱟᱭ 3 ᱨᱮᱵᱚᱱ ᱧᱮᱞ ᱫᱟᱲᱮᱭᱟᱜᱼᱟ᱾ ᱥᱟᱶ ᱥᱟᱶᱛᱮ ᱡᱤᱥᱩ ᱢᱟᱹᱥᱤ ᱥᱚᱨᱚᱜᱽᱯᱩᱨᱤ ᱛᱮ ᱨᱟᱠᱟᱵ ᱮᱱᱟ᱾ ᱟᱯᱚᱥᱛᱚᱞ ᱠᱚᱣᱟᱜ ᱠᱟᱹᱢᱤ 1 ᱚᱫᱷᱭᱟᱭ 9 ᱨᱮᱵᱚᱱ ᱯᱟᱲᱦᱟᱣ ᱫᱟᱲᱮᱭᱟᱜᱼᱟ᱾ ᱟᱨ ᱵᱚᱱ ᱵᱟᱲᱟᱭ ᱫᱟᱲᱮᱭᱟᱜᱼᱟ ᱡᱮ ᱱᱤᱛ ᱦᱟᱹᱵᱤᱡ ᱯᱩᱨᱟᱹ ᱫᱤᱥᱚᱢ ᱨᱮ ᱡᱤᱥᱩ ᱢᱟᱹᱥᱤ ᱨᱮᱱ ᱪᱮᱞᱟ ᱜᱮ ᱥᱟᱱᱟᱢ ᱠᱷᱚᱱ ᱡᱟᱹᱥᱛᱤ ᱢᱮᱱᱟᱜ ᱠᱚᱣᱟ᱾ ᱪᱮᱫᱟᱜ ᱡᱮ ᱡᱤᱥᱩ ᱯᱟᱸᱡᱟᱭ ᱦᱚᱲ ᱱᱤᱛᱚᱜ ᱟᱭᱢᱟ ᱩᱛᱟᱹᱨ ᱜᱮ ᱢᱮᱱᱟᱜ ᱠᱚᱣᱟ᱾ ᱡᱤᱥᱩ ᱢᱟᱹᱥᱤ ᱟᱭᱢᱟ ᱧᱩᱛᱩᱢ ᱛᱮᱠᱚ ᱦᱚᱦᱚᱣᱟᱭ ᱠᱟᱱ ᱛᱟᱦᱮᱱᱟ᱾ ᱡᱮᱥᱮ ᱩᱱᱤᱭᱟᱜ ᱴᱟᱭᱴᱮᱞ ᱛᱟᱦᱮᱸ ᱠᱟᱱᱟ ᱡᱮᱥᱮ ᱤᱥᱚᱨ ᱨᱮᱱ ᱦᱚᱯᱚᱱ᱾ ᱱᱤᱭᱟᱹ ᱟᱵᱚ ᱵᱚᱱ ᱧᱟᱢ ᱠᱷᱟᱡ ᱡᱚᱦᱚᱱ ᱚᱞ ᱟᱠᱟᱫ ᱵᱷᱟᱹᱜᱤ ᱥᱚᱢᱵᱟᱫ 20 ᱚᱫᱷᱭᱟᱭ 30 ᱟᱨ 31 ᱯᱚᱫ ᱨᱮ, ᱜᱟᱞᱟᱛᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 4 ᱚᱫᱷᱭᱟᱭ 4 ᱠᱷᱚᱡ 6 ᱯᱟᱫ ᱨᱮᱵᱚᱱ ᱯᱟᱲᱦᱟᱣ ᱧᱟᱢ ᱫᱟᱲᱮᱭᱟᱜᱼᱟ᱾ ᱡᱤᱥᱩ ᱢᱟᱹᱥᱤ ᱵᱟᱵᱟᱧᱪᱟᱣᱤᱡ ᱠᱚ ᱢᱮᱛᱟᱭ ᱠᱟᱱ ᱛᱟᱦᱮᱱᱟ᱾ ᱱᱤᱭᱟᱹ ᱵᱚᱱ ᱧᱟᱢᱟ ᱯᱷᱤᱞᱤᱯᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 3 ᱚᱫᱷᱭᱟᱭ 20 ᱨᱮ, ᱟᱨ ᱛᱤᱛᱩᱥ ᱞᱟᱹᱜᱤᱫ ᱯᱚᱞ ᱟᱯᱚᱥᱛᱚᱞᱟᱜ ᱪᱤᱴᱷᱤ 2 ᱚᱫᱷᱭᱟᱭ 13 ᱨᱮ᱾ ᱡᱤᱥᱩ ᱢᱟᱹᱥᱤ ᱠᱚ ᱢᱮᱛᱟᱭ ᱠᱟᱱ ᱛᱟᱦᱮᱱᱟ᱾ ᱢᱟᱹᱛᱤ 16 ᱚᱫᱷᱭᱟᱭ 16 ᱯᱟᱫ ᱨᱮᱵᱚᱱ ᱧᱟᱢ ᱫᱟᱲᱮᱭᱟᱜᱼᱟ᱾ ᱡᱤᱥᱩ ᱢᱟᱱᱣᱟ ᱦᱚᱯᱚᱱ ᱠᱚ ᱢᱮᱛᱟᱭ ᱠᱟᱱ ᱛᱟᱦᱮᱱᱟ ᱫᱟᱱᱤᱭᱮᱞ 7 ᱚᱫᱷᱭᱟᱭ 13 ᱨᱮ, ᱟᱨ ᱡᱚᱦᱚᱱ ᱚᱞ ᱠᱟᱜ ᱵᱷᱟᱜᱮ ᱥᱚᱢᱵᱟᱫ 5 ᱚᱫᱷᱭᱟᱭ 27 ᱨᱮᱵᱚᱱ ᱧᱮᱞ ᱫᱟᱲᱮᱭᱟᱜᱼᱟ᱾ ᱧᱩᱛᱩᱢ ᱮᱢᱟᱱᱩᱭᱮᱞ ᱦᱚᱸ ᱛᱟᱦᱮᱸ ᱠᱟᱱᱟ, ᱚᱱᱟ ᱨᱮᱱᱟᱜ ᱢᱚᱛᱞᱚᱵ ᱠᱟᱱᱟ ᱤᱥᱚᱨ ᱟᱵᱚ ᱥᱟᱶᱛᱮ᱾ ᱚᱱᱟ ᱵᱚᱱ ᱧᱟᱢᱟ ᱡᱮᱥᱟᱭᱟ ᱱᱟᱵᱤ ᱨᱮᱭᱟᱜ ᱯᱩᱛᱷᱤ 9 ᱚᱫᱷᱭᱟᱭ 6 ᱟᱨ 7 ᱨᱮ, ᱥᱟᱶ ᱥᱟᱶᱛᱮ ᱢᱟᱹᱛᱤ 1 ᱚᱫᱷᱭᱟᱭ 23 ᱨᱮ᱾ ᱡᱤᱥᱩᱣᱟᱜ ᱧᱩᱛᱩᱢ ᱤᱧ ᱠᱟᱱ ᱜᱤᱭᱟᱹᱧ, ᱱᱤᱭᱟᱹ ᱵᱚᱱ ᱧᱟᱢ ᱫᱟᱲᱮᱭᱟᱜᱼᱟ ᱮᱠᱥᱚᱰᱟᱥ 3 ᱚᱫᱷᱭᱟᱭ 14 ᱨᱮ ᱟᱨ ᱡᱚᱦᱚᱱ ᱚᱞ ᱟᱠᱟᱫ ᱵᱷᱟᱜᱮ ᱥᱚᱢᱵᱟᱫ 8 ᱚᱫᱷᱭᱟᱭ 58 ᱨᱮ᱾ ᱡᱤᱥᱩ ᱢᱟᱹᱥᱤᱭᱟᱜ ᱧᱩᱛᱩᱢ ᱫᱚ ᱥᱚᱱᱚᱛᱤᱡ ᱠᱟᱱᱟ, ᱱᱤᱭᱟᱹ ᱵᱚᱱ ᱧᱟᱢ ᱫᱟᱲᱮᱭᱟᱜᱼᱟ ᱵᱷᱚᱡᱚᱱ ᱥᱚᱝᱦᱤᱛᱟ, ᱢᱚᱛᱞᱚᱵ ᱫᱟᱣᱩᱫ ᱥᱮᱨᱮᱧ ᱨᱮᱭᱟᱜ ᱯᱩᱛᱷᱤ 16 ᱚᱫᱷᱭᱟᱭ 10 ᱯᱚᱫ ᱨᱮ ᱟᱨ ᱟᱯᱚᱥᱛᱚᱞ ᱠᱚᱣᱟᱜ ᱠᱟᱹᱢᱤ ᱚᱱᱟ ᱨᱮᱭᱟᱜ 3 ᱚᱫᱷᱭᱟᱭ 14 ᱯᱚᱫ ᱨᱮ᱾ ᱛᱚᱵᱮ ᱟᱥᱚᱜ ᱠᱟᱹᱱᱟᱹᱧ ᱱᱤᱭᱟᱹ ᱠᱚ ᱠᱟᱛᱷᱟ ᱛᱮ ᱟᱯᱮ ᱟᱭᱢᱟ ᱰᱷᱮᱨ ᱡᱟᱱᱠᱟᱨᱤ ᱯᱮ ᱧᱟᱢ ᱟᱠᱟᱫᱟ ᱟᱨ ᱵᱟᱭᱵᱮᱞ ᱨᱮᱱ ᱡᱤᱥᱩ ᱟᱨ ᱟᱵᱚ ᱵᱚᱱ ᱦᱩᱫᱤᱥ ᱟᱠᱟᱫ ᱡᱤᱥᱩ ᱥᱮ ᱫᱩᱱᱤᱭᱟᱹ ᱨᱮᱱ ᱠᱚ ᱢᱟᱱᱟᱣ ᱤᱫᱤ ᱠᱟᱱ ᱡᱤᱥᱩ ᱨᱮ ᱪᱮᱫ ᱯᱷᱟᱨᱟᱠ ᱢᱮᱱᱟᱜᱼᱟ, ᱡᱮ ᱥᱟᱹᱨᱤᱜᱮ ᱟᱵᱚ ᱵᱚᱱ ᱵᱟᱰᱟᱭ ᱠᱮᱫᱟ᱾ ᱛᱚᱵᱮ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱟᱭᱢᱟ ᱟᱭᱢᱟ ᱥᱟᱨᱦᱟᱣ᱾